ᱛᱮᱦᱮᱧᱟᱜ ᱫᱚ ᱤᱥᱤᱱ ᱵᱟᱥᱟᱝ ᱠᱚᱫᱚ ᱦᱩᱭ ᱠᱟᱱ ᱛᱟᱵᱚᱱᱟ᱾ ᱧᱮᱞ ᱫᱟᱲᱮᱭᱟᱜ ᱠᱟᱱᱟ ᱯᱮ, ᱫᱮᱠᱷᱟᱣ ᱟᱯᱮ ᱠᱟᱱᱟ᱾ ᱱᱚᱰᱮ ᱫᱚ ᱪᱮᱫ ᱠᱚ ᱢᱮᱛᱟᱜ ᱠᱚ, ᱛᱩᱲᱤ ᱟᱲᱟᱜ ᱛᱟᱵᱚᱱ, ᱛᱩᱲᱤ ᱟᱲᱟᱜ᱾ ᱟᱨ ᱢᱤᱫᱴᱟᱝ ᱨᱮ ᱵᱟᱹᱭᱥᱟᱹᱣ ᱠᱟᱱᱟ ᱵᱮᱸᱜᱟᱲ, ᱵᱤᱞᱟᱹᱛᱤ, ᱟᱹᱲᱩ᱾ ᱛᱮᱦᱮᱧ ᱫᱚ ᱯᱩᱨᱟᱹ ᱥᱟᱯᱷ ᱥᱟᱯᱷᱟᱭ, ᱢᱟᱱᱮ ᱡᱷᱟᱲᱟ ᱡᱷᱟᱲᱤ᱾ ᱛᱮᱦᱮᱧ ᱫᱚ ᱱᱟᱦᱟᱜ ᱠᱷᱟᱹᱞᱤ ᱥᱟᱯᱷ ᱥᱟᱯᱷᱟᱭ, ᱡᱷᱟᱲᱟ ᱡᱷᱟᱲᱤ ᱠᱚᱜᱮ ᱵᱟᱹᱠᱤ ᱢᱮᱱᱟᱜ ᱛᱟᱵᱚᱱᱟ᱾ ᱛᱚ ᱛᱮᱦᱮᱧ ᱫᱚ ᱨᱩᱢ ᱠᱚᱜᱮ ᱱᱟᱦᱟᱜ ᱥᱟᱯᱷᱟ ᱵᱟᱲᱟ ᱦᱩᱭᱩᱜᱼᱟ᱾ ᱟᱨ ᱱᱚᱛᱮ ᱨᱮ ᱤᱧ ᱨᱩᱴᱤᱧ ᱵᱮᱱᱟᱣᱮᱫᱼᱟ᱾ ᱟᱨ ᱪᱚᱞᱚ ᱵᱚᱱ ᱧᱮᱞ ᱞᱮᱜᱮ ᱵᱤᱴᱤ ᱪᱮᱫ ᱮ ᱪᱤᱠᱟᱹᱭᱮᱫᱼᱟ ᱦᱟᱱᱛᱮ ᱨᱮ᱾ ᱩᱱᱤ ᱫᱚ ᱜᱤᱫᱽᱨᱟᱹ ᱠᱚ ᱥᱟᱞᱟᱜ ᱦᱟᱱᱛᱮ ᱨᱮᱜᱮ ᱫᱩᱲᱩᱵ ᱞᱮᱱ ᱛᱟᱦᱮᱱ, ᱮᱱᱟᱝ ᱢᱟᱧ ᱧᱮᱞ ᱦᱚᱴᱚ ᱞᱮᱫᱮᱭᱟ᱾ ᱪᱚᱞᱚ ᱛᱚᱵᱮ ᱵᱚᱱ ᱧᱮᱞ ᱞᱮᱜᱮ ᱢᱟᱲᱟᱝ ᱩᱱᱤ ᱪᱮᱫ ᱮ ᱪᱤᱠᱟᱹᱭᱮᱫᱼᱟ᱾ ᱵᱟᱯᱟ ᱨᱮ, ᱥᱤ ᱠᱚ ᱡᱷᱚᱛᱚ ᱠᱚ ᱢᱤᱫ ᱴᱷᱮᱱ ᱪᱟᱵᱟ ᱟᱠᱟᱱ ᱛᱟᱯᱮᱭᱟ᱾ ᱩᱱᱠᱩ ᱧᱮᱞᱮᱫ ᱠᱚᱣᱟ ᱯᱮ? ᱮᱠᱷᱮᱱ ᱥᱚᱨᱴᱥ ᱵᱷᱤᱰᱤᱭᱳ ᱧᱮᱞ ᱜᱤᱫᱽᱨᱟᱹ, ᱤᱭᱩᱴᱩᱵᱽ ᱠᱚ ᱧᱮᱞᱮᱜᱼᱟ, ᱤᱭᱩᱴᱩᱵᱽ᱾ ᱟᱨ ᱱᱩᱭ ᱛᱟᱠᱚ ᱞᱤᱰᱚᱨ ᱢᱟᱛᱟ, ᱱᱩᱭ ᱴᱟᱹᱠᱞᱤ᱾ ᱟᱭ, ᱠᱚᱭᱚᱜ ᱢᱮᱥᱮ ᱪᱮᱫ ᱞᱮᱠᱟ ᱠᱟᱱ ᱛᱟᱢᱟ ᱞᱩᱴᱤ, ᱤᱥᱩᱲᱟᱹ᱾ ᱱᱮ, ᱰᱟᱹᱢᱯᱩ ᱠᱟᱱ ᱛᱟᱭᱟ᱾ ᱪᱚᱞᱚᱧ ᱩᱢ ᱢᱮᱭᱟ, ᱪᱚ᱾ ᱦᱚᱯᱚᱱ ᱜᱤᱫᱟᱹ, ᱤᱱᱟᱹᱜ ᱜᱮ ᱧᱮᱞ ᱯᱮ᱾ ᱤᱠᱩᱞ ᱠᱚ ᱪᱟᱞᱟᱜ ᱟᱠᱚ᱾ ᱩᱢ ᱦᱩᱭ ᱞᱮᱱ ᱢᱮ, ᱟᱫᱚ ᱧᱮᱞ ᱯᱮ ᱱᱟᱦᱟᱜ᱾ ᱵᱮᱨᱮᱫᱚᱜ ᱢᱮ᱾ ᱱᱟᱭ ᱫᱚ ᱪᱮᱫ? ᱤᱱᱟᱹᱜ ᱜᱮ ᱫᱮ, ᱵᱟᱠᱷᱟᱱ ᱯᱷᱳᱱᱤᱧ ᱨᱮᱨᱮᱡᱼᱟ᱾ ᱵᱟᱹᱧ ᱡᱚᱢ ᱦᱚᱪᱚ ᱫᱟᱲᱮᱭᱟᱭ ᱠᱟᱱᱟ, ᱢᱟᱛᱷᱟ ᱠᱷᱟᱨᱟᱯ ᱠᱟᱱ ᱛᱤᱧᱟ᱾ ᱵᱟᱭ ᱡᱚᱢ ᱠᱷᱟᱱ ᱟᱢ ᱜᱮ ᱵᱟᱢ ᱞᱟᱯᱮᱫᱟ᱾ ᱚᱠᱟᱨᱮ ᱡᱚᱢ ᱫᱟᱲᱮᱭᱟᱜᱼᱟ? ᱞᱩᱴᱤ ᱪᱮᱫ ᱞᱮᱠᱟ ᱟᱠᱟᱫ ᱛᱟᱭᱟ ᱵᱟᱢ ᱧᱮᱞᱮᱫ ᱛᱟᱭᱟ? ᱱᱤᱱᱟᱹᱜ ᱢᱟᱨᱟᱝ ᱮ ᱪᱟᱦᱟᱵ ᱵᱟᱲᱟᱭᱟ᱾ ᱰᱟᱹᱝᱨᱤ ᱪᱟᱹᱰᱭᱟᱹᱣ ᱞᱤᱧ ᱦᱮᱡ ᱟᱠᱟᱱᱟ, ᱦᱟᱹᱱᱤ ᱦᱟᱱᱛᱮ ᱨᱮ ᱴᱷᱚᱠᱟᱣᱮᱫᱼᱟᱭ᱾ ᱟᱨ ᱤᱧᱤᱡ ᱫᱚ ᱱᱩᱭ ᱯᱩᱸᱰᱤᱡ, ᱟᱡᱤᱡ ᱫᱚ ᱦᱟᱹᱱᱤ ᱟᱨᱟᱜᱤᱡ᱾ ᱫᱚᱢᱮ ᱡᱷᱟᱹᱞ ᱟᱞᱚᱢ ᱪᱟᱹᱰᱭᱟᱹᱣᱮᱭᱟ, ᱥᱚᱠᱛᱚᱭ ᱡᱩᱢᱲᱤ ᱜᱮᱭᱟᱭ᱾ ᱵᱟᱝᱠᱷᱟᱱ ᱚᱱᱟ ᱦᱩᱲᱩ ᱜᱮᱞᱮ ᱠᱚ ᱧᱮᱞ ᱛᱮ ᱱᱟᱦᱟᱜ ᱞᱮᱢᱮᱨ ᱞᱮᱢᱮᱨᱚᱜ ᱢᱟᱭ, ᱩᱞᱤ ᱫᱟᱜ ᱠᱚᱭ ᱡᱚᱨᱚᱭ ᱢᱟᱭ, ᱫᱟᱹᱲ ᱜᱚᱫ ᱠᱟᱜ ᱢᱟᱭ ᱦᱚᱞᱟ ᱞᱮᱠᱟ᱾ ᱟᱨ ᱚᱠᱚᱭ ᱪᱟᱹᱰᱭᱟᱹᱣ ᱠᱟᱜ ᱠᱚᱣᱟᱭ? ᱵᱟᱹᱦᱩ᱾ ᱵᱟᱹᱦᱩ ᱟᱫᱚ, ᱵᱟᱹᱦᱩ ᱯᱟᱨᱟᱧ ᱢᱟᱱᱟ ᱞᱮᱫᱮᱭᱟ, ᱱᱚᱛᱮ ᱨᱮ ᱟᱞᱚᱯᱮ ᱪᱟᱹᱰᱭᱟᱹᱣ ᱠᱚᱣᱟ, ᱟᱨᱦᱚᱸᱭ ᱪᱟᱹᱰᱭᱟᱹᱣ ᱠᱟᱜ ᱠᱚᱣᱟ᱾ ᱢᱟᱭᱟ, ᱠᱤ ᱠᱚᱨᱵᱟ ᱠᱚ ᱱᱟᱭ᱾ ᱴᱨᱟᱠᱴᱚᱨ ᱯᱩᱨᱟᱹ ᱮᱢᱟᱜ ᱠᱟᱱ ᱛᱟᱹᱞᱤᱧᱟ ᱴᱷᱚᱠᱟᱣ ᱞᱟᱴᱷᱟ᱾ ᱟᱨ ᱰᱟᱝᱨᱤ ᱢᱟ ᱠᱚᱭᱚᱜ ᱦᱚᱸ ᱵᱟᱹᱠᱤᱱ ᱠᱚᱭᱚᱜᱮᱫ ᱞᱤᱧᱟ, ᱦᱮᱡ ᱟᱠᱟᱱ ᱠᱷᱟᱱ ᱠᱤᱱ ᱱᱚᱝᱠᱟ ᱠᱤᱱ ᱟᱹᱛᱤᱧ ᱠᱟᱱᱟ, ᱵᱟᱵᱟ᱾ ᱛᱟᱦᱮᱸ ᱦᱚᱪᱚᱱᱤᱡ ᱮ ᱯᱷᱟᱫᱟ ᱜᱮᱭᱟ, ᱱᱚᱝᱠᱟ ᱛᱮ ᱟᱹᱛᱤᱧᱟᱭ᱾ ᱛᱮᱦᱮᱧᱟᱜ ᱵᱞᱚᱜ ᱫᱚ ᱱᱚᱰᱮ ᱠᱷᱚᱱ ᱜᱮᱵᱚᱱ ᱥᱴᱟᱨᱴ ᱟᱵᱚᱱ, ᱦᱮᱸ ᱥᱮ᱾ ᱥᱮᱛᱟᱜ ᱨᱮᱱᱟᱜ ᱠᱟᱹᱢᱤ ᱠᱚ ᱤᱭᱟᱹ ᱠᱚᱨᱮ ᱫᱚ ᱵᱞᱚᱜᱤᱝ ᱵᱟᱭ ᱜᱟᱱᱚᱜ ᱠᱟᱱ ᱛᱟᱦᱮᱱ᱾ ᱟᱨ ᱛᱮᱦᱮᱧ ᱜᱮ ᱱᱟᱦᱟᱜ ᱤᱭᱟᱹ ᱠᱚᱞᱤᱧ ᱥᱟᱯᱷᱟᱭ ᱞᱟᱹᱜᱤᱫ ᱛᱚ, ᱚᱲᱟᱜ ᱠᱚᱞᱤᱧ ᱠᱚᱴᱟ ᱵᱟᱲᱟᱭ ᱞᱟᱹᱜᱤᱫ᱾ ᱫᱷᱤᱱᱟᱹᱝ ᱟᱹᱭᱩᱵ ᱛᱮ ᱢᱤᱫᱴᱟᱝ ᱚᱱᱟ ᱵᱟᱦᱨᱮ ᱵᱟᱨᱟᱱᱰᱟ ᱠᱚ, ᱚᱱᱟ ᱠᱚ ᱡᱮᱨᱮᱲ ᱵᱟᱹᱠᱤ ᱢᱮᱱᱟᱜ ᱛᱤᱧᱟᱹ᱾ ᱟᱹᱭᱩᱵ ᱟᱹᱭᱩᱵ ᱤᱧ ᱡᱮᱨᱮᱲ ᱜᱚᱫ ᱠᱟᱜᱼᱟ᱾ ᱤᱧ ᱢᱮᱱᱮᱫ ᱟᱹᱧ ᱢᱟᱲᱟᱝ ᱚᱲᱟᱜ ᱠᱚ ᱠᱚᱴᱟ ᱵᱟᱲᱟ ᱞᱮᱱᱜᱮ, ᱜᱟᱯᱟ ᱠᱷᱟᱱ ᱜᱮ ᱱᱟᱦᱟᱜ ᱥᱴᱟᱨᱴᱚᱜ ᱠᱟᱱ ᱛᱟᱵᱚᱱᱟ ᱫᱤᱣᱟᱞᱤ, ᱫᱤᱯᱟᱵᱚᱞᱤ, ᱪᱮᱫ ᱠᱚᱠᱚ ᱢᱮᱛᱟᱜᱼᱟ ᱠᱚ ᱥᱟᱱᱛᱟᱲ ᱛᱮ, ᱥᱚᱦᱨᱟᱭ᱾ ᱜᱟᱯᱟ ᱠᱷᱚᱱ ᱫᱚ ᱟᱵᱚ ᱫᱚ ᱥᱚᱱᱤᱵᱟᱨ ᱦᱤᱞᱳᱜ ᱱᱟᱦᱟᱜ ᱤᱭᱟᱹ ᱜᱟᱹᱭ ᱫᱟᱬᱟ, ᱨᱚᱵᱤᱵᱟᱨ ᱦᱤᱞᱳᱜ ᱫᱚ ᱠᱷᱩᱱᱴᱟᱹᱣ᱾ ᱨᱳᱵᱵᱟᱨ᱾ ᱛᱮᱦᱮᱧ ᱦᱩᱭᱩᱜ ᱠᱟᱱᱟ? ᱛᱮᱦᱮᱧ ᱥᱩᱠᱩᱨᱵᱟᱨ ᱥᱮ ᱪᱮᱫ ᱵᱟᱨ ᱠᱟᱱᱟ? ᱦᱮᱸ? ᱵᱟᱭ ᱥᱮᱴᱮᱨᱟ ᱵᱳᱫᱷᱚᱭ᱾ ᱪᱚ ᱥᱮ ᱠᱚ ᱞᱟᱜᱟᱭᱟ᱾ ᱞᱟᱜᱟ ᱛᱤᱧᱟᱹ ᱞᱟᱹᱭᱟᱞᱟᱝ᱾ ᱵᱟᱭ ᱥᱮᱴᱮᱨᱟ᱾ ᱵᱟᱝ ᱞᱟᱹᱭᱩᱜᱚᱜᱼᱟ᱾ ᱜᱮᱞᱮ ᱧᱮᱞᱛᱮ ᱡᱩᱫᱤ ᱞᱟᱯᱟᱞ ᱞᱟᱯᱟᱜ ᱠᱷᱟᱱ᱾ ᱦᱳᱭ, ᱦᱳᱭ, ᱞᱟᱜᱟ ᱵᱤᱰᱟᱹᱣ ᱠᱟᱱᱟᱞᱤᱧ ᱦᱟᱯᱮ᱾ ᱱᱩᱭ ᱡᱩᱢᱵᱩᱲᱤ ᱱᱤᱛᱚᱜ ᱫᱚ ᱜᱮᱞᱮ ᱥᱮ ᱡᱚᱢ ᱥᱟᱱᱟ ᱠᱚᱣᱟ ᱥᱚᱠᱛᱚ᱾ ᱡᱚᱢ ᱥᱟᱱᱟ ᱠᱚᱣᱟ ᱥᱮ ᱯᱮᱨᱮᱡ ᱜᱮᱭᱟ ᱡᱚᱢ ᱥᱟᱱᱟ ᱠᱚᱣᱟ᱾ ᱦᱳᱭ, ᱦᱩᱲᱩ ᱥᱚ ᱛᱮᱜᱮ ᱠᱚ ᱞᱮᱢᱮᱨ ᱞᱮᱢᱮᱨᱚᱜᱼᱟ᱾ ᱞᱟᱜᱟ ᱵᱩᱡᱷᱟᱹᱣᱮᱢ, ᱞᱟᱜᱟ ᱞᱮᱠᱷᱟᱱ ᱜᱮᱛᱚ ᱵᱟᱲᱟᱭᱚᱜᱼᱟ᱾ ᱞᱟᱜᱟ ᱧᱚᱜᱮ ᱢᱮ, ᱡᱟ, ᱡᱟ᱾ ᱢᱮᱛᱟᱭ ᱢᱮ, ᱡᱟ, ᱡᱟ᱾ ᱫᱩ ᱡᱚᱢ ᱟᱹᱜᱩᱭ ᱢᱮ, ᱫᱩ ᱡᱚᱢ ᱟᱹᱜᱩᱭ ᱢᱮ, ᱦᱟᱱᱮ ᱜᱮᱞᱮ᱾ ᱟᱨ ᱠᱟᱹᱡ ᱪᱩᱞᱩᱝ ᱠᱚᱢᱮ ᱢᱮ᱾ ᱠᱚᱢ ᱧᱚᱜ ᱠᱟᱜ ᱢᱮ᱾ ᱱᱚᱜᱼᱚᱭ ᱛᱚᱨᱟ ᱥᱟᱹᱜᱩᱣᱟᱱ ᱵᱤᱨ, ᱟᱞᱮ ᱥᱮᱫᱟᱜ ᱫᱤᱥᱚᱢ ᱫᱚ ᱱᱚᱜᱼᱚ ᱱᱚᱝᱠᱟ ᱰᱩᱝᱨᱤ ᱰᱩᱝᱨᱤ ᱰᱟᱦᱟ ᱰᱩᱦᱩ, ᱪᱤᱠᱟᱹᱲ ᱜᱮ ᱵᱟᱝᱟ᱾ ᱩᱱᱫᱤᱱ ᱫᱚ ᱱᱚᱛᱮ ᱫᱚ ᱰᱩᱝᱨᱤ ᱜᱮ ᱛᱟᱦᱮᱸ ᱠᱟᱱᱟ ᱯᱟᱞᱮᱱ, ᱵᱟᱥᱮ ᱜᱚ? ᱟᱫᱚ ᱵᱟᱝᱟ, ᱱᱚᱝᱠᱟ ᱰᱟᱦᱟ ᱰᱩᱦᱩ ᱛᱟᱯᱮ ᱫᱚ ᱱᱚᱜᱼᱚᱭ ᱫᱚ᱾ ᱟᱫᱚ ᱱᱚᱣᱟ ᱫᱚ ᱪᱮᱫ ᱠᱚ ᱢᱮᱛᱟᱜᱼᱟ? ᱞᱟᱹᱭᱟᱹᱧ ᱢᱮ ᱛᱚᱵᱮ᱾ ᱢᱟᱲᱚ, ᱢᱟᱲᱚᱵᱷᱩᱢᱤ, ᱢᱟᱲᱚᱫᱤᱯᱚ, ᱥᱚᱵᱩ ᱠᱤᱪᱷᱤ ᱟᱨ ᱢᱟᱲᱚᱵᱷᱩᱢᱤ ᱫᱚ ᱵᱟᱝᱟ, ᱱᱚᱜᱼᱚ ᱱᱚᱝᱠᱟ ᱜᱮ ᱰᱟᱦᱟ ᱰᱩᱦᱩ ᱜᱮ ᱰᱩᱝᱨᱤ ᱫᱚ᱾ ᱪᱮᱫ ᱫᱷᱤᱨᱤ ᱛᱟᱦᱮᱸᱭᱮᱱᱟ ᱰᱩᱝᱨᱤ? ᱰᱩᱦᱩᱭᱮᱱᱟ ᱢᱟᱱᱮ ᱰᱩᱝᱨᱤ, ᱰᱩᱦᱩ ᱰᱟᱦᱟᱨ᱾ ᱟᱯᱮ ᱫᱚ ᱵᱟᱝ, ᱟᱵᱚ ᱱᱚᱛᱮ ᱱᱤᱛᱚᱜ ᱫᱚ ᱟᱵᱚᱣᱟᱜ ᱜᱮ ᱦᱩᱭᱩᱜ ᱫᱚ᱾ ᱛᱮᱦᱮᱧ ᱟᱵᱚ ᱱᱚᱛᱮ ᱨᱮ ᱢᱤᱫᱴᱟᱝ ᱜᱟᱱ ᱪᱤᱠᱟᱹᱬᱮᱢ ᱧᱮᱞ ᱟᱠᱟᱫᱼᱟ? ᱚᱠᱟᱨᱮ ᱯᱞᱮᱱᱟᱜ ᱢᱮᱱᱟᱜᱼᱟ? ᱥᱚᱢᱚᱛᱚᱞ ᱵᱷᱩᱢᱤ ᱵᱟᱹᱪᱩᱜ ᱟᱱᱟ, ᱦᱮᱸ ᱥᱮ? ᱟᱯᱮ ᱜᱮ ᱞᱟᱜ ᱞᱟᱜ ᱛᱮ ᱟᱨᱦᱚᱸ ᱯᱮ ᱥᱚᱢᱟᱱ ᱵᱟᱲᱟ ᱟᱠᱟᱫ ᱫᱚᱯᱮ ᱚᱲᱟᱜ ᱟᱹᱪᱩᱨ ᱮᱱᱟ, ᱦᱮᱸ? ᱟᱞᱮ ᱥᱮᱫ ᱫᱚ, ᱢᱟᱱᱮ, ᱟᱞᱮ ᱥᱮᱫ, ᱢᱟᱱᱮ, ᱵᱟᱵᱟ ᱛᱟᱠᱚ ᱥᱮᱱ ᱫᱚ ᱥᱚᱠᱛᱚ ᱯᱩᱨᱟᱹ ᱥᱚᱢᱟᱱ, ᱥᱚᱢᱚᱛᱚᱞ ᱵᱷᱩᱢᱤ, ᱢᱟᱱᱮ, ᱥᱚᱢᱚᱛᱚᱞ ᱵᱷᱩᱢᱤ᱾ ᱱᱮᱛ ᱫᱚ ᱰᱟᱹᱦᱤ ᱫᱤᱥᱚᱢ ᱛᱟᱞᱮ ᱫᱚ ᱦᱳᱭᱛᱚ᱾ ᱱᱮᱛᱟᱨ ᱟᱨᱦᱚᱸ ᱥᱚᱨᱠᱟᱨ ᱫᱟᱨᱮ ᱨᱚᱦᱚᱭ ᱨᱚᱦᱚᱭ ᱛᱮ ᱜᱟᱡᱟᱲ ᱪᱟᱵᱟ ᱠᱮᱜᱼᱟ, ᱵᱟᱝᱠᱷᱟᱱ ᱫᱚ ᱚᱲᱟᱜ ᱠᱷᱚᱱᱟᱜ ᱮᱢ ᱠᱚᱭᱚᱜᱟ ᱯᱩᱨᱟᱹ ᱦᱟᱱᱮ ᱵᱮᱝᱜᱚᱞ ᱵᱚᱰᱚᱨ ᱧᱮᱞ ᱧᱟᱢᱚᱜᱼᱟ, ᱱᱟᱛᱮᱢ ᱠᱚᱭᱚᱜ ᱠᱷᱟᱱ ᱡᱷᱟᱲᱠᱷᱚᱸᱰ ᱵᱚᱰᱚᱨ᱾ ᱪᱚᱞᱚ ᱚᱲᱟᱜ ᱞᱤᱧ ᱥᱮᱴᱮᱨ ᱞᱮᱱ ᱜᱮ, ᱱᱤᱛᱚᱜ ᱫᱚ ᱠᱟᱵᱟᱜ ᱠᱩᱵᱟᱜ ᱦᱟᱲᱟᱢ ᱵᱩᱲᱦᱤ ᱞᱤᱧ ᱛᱟᱲᱟᱢ ᱡᱚᱝ ᱜᱮ᱾ ᱮᱭ, ᱟᱢᱟᱭ ᱧᱩᱨᱩᱜ ᱠᱟᱱᱟ, ᱫᱚᱠᱟᱱ ᱩᱰᱩᱠᱚᱜ ᱛᱟᱢᱟ ᱱᱟᱦᱟᱜ, ᱫᱚᱠᱟᱱ, ᱫᱚᱠᱟᱱ ᱦᱳᱭ, ᱟᱫᱚ ᱮᱢᱟᱜ ᱢᱮ ᱠᱟᱹᱴᱤᱡ᱾ ᱱᱚᱜᱼᱚᱭ ᱚᱠᱟᱨᱤᱧ ᱪᱚᱜᱟᱜ ᱠᱟᱱᱟ, ᱧᱮᱞ ᱢᱮᱥᱮ᱾ ᱵᱟᱵᱟ ᱫᱚ, ᱵᱟᱵᱟ ᱫᱚᱠᱟᱱ᱾ ᱠᱚ ᱧᱮᱞᱚᱜ ᱠᱟᱱᱟ, ᱡᱟᱦᱟᱸᱭ ᱫᱚ 11:30ᱴᱟ᱾ ᱦᱳᱭ, ᱧᱩᱨᱟᱢ ᱜᱷᱩᱲᱤ ᱠᱚ᱾ ᱱᱤᱛᱚᱜ ᱫᱚ ᱯᱩᱨᱟᱹ ᱰᱟᱠᱟᱛ ᱞᱮᱠᱟ ᱚᱱᱠᱟ ᱥᱟᱯᱲᱟᱣ ᱦᱩᱭᱩᱜᱼᱟ, ᱪᱮᱫᱟᱜ ᱥᱮ ᱵᱟᱝᱠᱷᱟᱱ ᱫᱚ ᱱᱚᱰᱮᱱᱟᱜ ᱡᱩᱞᱟᱱᱫᱟ ᱠᱚᱛᱮ ᱜᱮ ᱟᱯᱱᱟᱨ ᱜᱮᱢ ᱟᱸᱫᱷᱟ ᱪᱟᱵᱟᱜᱼᱟ᱾ କି ନେବ? ଦିଅ ନା ଗୋଟେ ଚେନାଚୁର। କେତେ ହେଲା? 5 ଟଙ୍କିଆ ଦିଅ। 5 ଟଙ୍କିଆ? ᱵᱮᱯᱟᱨ ᱥᱟᱞᱟᱜ ᱥᱟᱯᱷᱟᱭ ᱵᱟᱱᱟᱨ ᱜᱮ ᱦᱩᱭᱩᱜ ᱠᱟᱱᱟ᱾ ᱟᱨ ᱪᱮᱫ ᱱᱚᱣᱟ? ଏଇଟା ନେ। ତ ଚଲୋ, ଷ୍ଟାର୍ଟ ଲଗେଇବା। ᱱᱚᱜᱼᱚ ᱱᱚᱰᱮ ᱠᱷᱟᱛᱟ ᱨᱮ ᱛᱟᱦᱮᱸ ᱫᱚ᱾ ᱪᱟᱞᱟᱠ ᱫᱚ ᱥᱚᱠᱛᱚᱢ ᱪᱟᱞᱟᱠ ᱜᱮᱭᱟ, ᱦᱮᱸ? ᱠᱮᱢᱮᱨᱟ ᱥᱟᱵ ᱠᱟᱜ ᱠᱷᱟᱱ ᱫᱚ ᱵᱟᱹᱧ ᱮᱜᱮᱨ ᱢᱮᱭᱟ, ᱤᱱᱟᱹ ᱠᱷᱟᱱ ᱫᱚ ᱵᱷᱞᱚᱜ ᱵᱷᱤᱰᱤᱭᱳ ᱵᱮᱱᱟᱣᱮᱫ ᱛᱟᱹᱞᱤᱧᱟ᱾ ᱟᱨ ᱱᱮᱛᱟᱨ ᱫᱤᱱ ᱫᱚ ᱛᱷᱟᱨ ᱠᱚᱛᱷᱟ ᱠᱚ ᱫᱚᱦᱚᱭ ᱢᱮᱥᱮ᱾ ᱵᱟᱝᱟ, ᱱᱚᱣᱟ ᱦᱚᱸ ᱠᱟᱹᱢᱤ ᱠᱟᱱ ᱜᱮᱫᱚ᱾ ᱮᱴᱟᱜ ᱥᱚᱢᱚᱭ ᱵᱟᱢ ᱵᱷᱤᱰᱤᱭᱳᱧᱟ ᱛᱚᱵᱮ᱾ ᱠᱟᱹᱢᱤ ᱵᱷᱮᱡᱟ ᱠᱟᱛᱮ ᱠᱷᱟᱱ ᱠᱮᱢᱮᱨᱟ ᱫᱟᱨᱮ ᱵᱟᱠᱚ ᱵᱟᱡᱟᱣᱟ᱾ ᱱᱩᱭ ᱧᱮᱞᱮ ᱯᱮ, ᱦᱮᱞᱯᱤᱧ ᱠᱟᱱᱟᱭ᱾ ᱟᱨ ᱪᱚᱞᱚ, ᱟᱨ ᱢᱤᱫ ᱦᱚᱲᱤᱧ ᱫᱮᱠᱷᱟᱣ ᱟᱯᱮ ᱠᱟᱱᱟ, ᱩᱱᱤ ᱪᱮᱫ ᱮ ᱪᱤᱠᱟᱹᱭᱮᱫᱼᱟ᱾ ᱪᱚᱞᱚ ᱥᱤᱭᱟ, ᱪᱚᱞᱚ᱾ ᱱᱩᱭ ᱧᱮᱞᱮ ᱯᱮ, ᱟᱹᱰᱤ ᱵᱷᱚᱫᱨᱚ ᱫᱚ ᱩᱱᱤ ᱫᱚ᱾ ᱚᱸᱰᱮ ᱜᱚᱲᱚ ᱫᱚ ᱵᱟᱹᱜᱤᱭᱟᱛᱮ ᱥᱮᱬᱟ᱾ ᱱᱤᱛᱚᱜ ᱵᱟᱡᱟᱜ ᱠᱟᱱᱟ 4 ᱞᱮᱠᱟ, ᱟᱨ ᱱᱤᱛᱚᱜ ᱜᱮ ᱤᱧ ᱫᱩᱧ ᱩᱢ ᱦᱮᱡ ᱮᱱ ᱛᱟᱵᱚᱱᱟ᱾ ᱱᱤᱛᱚᱜ ᱮᱱᱟ ᱠᱟᱹᱢᱤᱧ ᱪᱟᱵᱟᱭᱮᱜᱼᱟ ᱚᱲᱟᱜ ᱨᱮᱱᱟᱜ ᱠᱚᱴᱟ ᱠᱩᱴᱤ᱾ ᱧᱮᱞ ᱜᱮᱢ ᱢᱟᱱᱮ ᱵᱷᱟᱹᱵᱤᱭᱟ, ᱳᱦ, ᱫᱤᱱᱟᱹ ᱥᱟᱨᱟ ᱯᱟᱲᱟᱣ ᱠᱟᱱᱟ, ᱠᱟᱹᱢᱤ ᱜᱚᱫ ᱠᱟᱹᱧ᱾ ᱞᱮ ᱠᱟᱹᱢᱤ ᱵᱤᱫᱟᱹᱞ ᱛᱮᱫᱚ ᱪᱮᱫ ᱞᱮᱠᱟᱛᱮ ᱥᱚᱢᱚᱭ ᱪᱟᱞᱟᱜᱼᱟ, ᱪᱮᱫ ᱦᱚᱸ ᱵᱟᱢ ᱴᱷᱤᱠᱟᱹ ᱫᱟᱲᱮᱭᱟᱜᱼᱟ᱾ ᱛᱚ ᱱᱤᱛᱚᱜ ᱜᱮ ᱩᱢ ᱦᱮᱡ ᱵᱟᱲᱟ ᱠᱟᱛᱮ ᱱᱚᱜᱼᱚᱭ ᱞᱩᱜᱽᱲᱤ ᱠᱚᱧ ᱛᱟᱥᱮ ᱵᱟᱲᱟ ᱟᱠᱟᱫᱼᱟ, ᱟᱨ ᱚᱠᱟ ᱠᱚ ᱨᱚᱦᱚᱲ ᱠᱟᱱᱟ ᱚᱱᱟ ᱠᱚᱫᱚ ᱱᱟᱦᱟᱜ ᱱᱤᱛᱚᱜ ᱤᱧ ᱦᱟᱹᱨ ᱛᱟᱨᱟᱭᱟ᱾ ᱟᱨ ᱵᱤᱴᱤ ᱟᱨ ᱵᱤᱴᱤ ᱟᱡ ᱵᱟᱵᱟ ᱫᱚ ᱞᱟᱛᱟᱨ ᱥᱮᱱ ᱨᱮ ᱢᱮᱱᱟᱜ ᱠᱤᱱᱟ, ᱤᱧ ᱫᱚ ᱪᱷᱟᱛᱚ ᱨᱮ ᱢᱤᱱᱟᱹᱧᱟ᱾ ᱟᱨ ᱵᱤᱴᱤ ᱟᱡ ᱵᱟᱵᱟ ᱪᱮᱫ ᱮᱢ ᱢᱮᱛᱟᱭᱟ, ᱢᱟᱲᱟᱝ ᱫᱚᱭ ᱢᱮᱛᱟ ᱫᱤᱧᱟᱹ, "ᱜᱚᱲᱚ ᱟᱹᱢᱟᱹᱧ, ᱜᱚᱲᱚ ᱟᱹᱢᱟᱹᱧ᱾" ᱟᱨ ᱛᱤᱱᱨᱮ ᱠᱟᱹᱢᱤᱭ ᱮᱦᱚᱵ ᱠᱮᱜᱼᱟ, ᱢᱟ ᱟᱡ ᱫᱚ ᱥᱮᱱ ᱠᱟᱛᱮ ᱡᱟᱹᱯᱤᱫ ᱟᱠᱟᱱᱟᱭ᱾ ᱯᱟᱭᱟᱨ ᱟᱛᱮ ᱜᱤᱛᱤᱡ ᱟᱠᱟᱱᱟᱭ᱾ ᱢᱟᱥᱮ, ᱟᱡ ᱵᱷᱚᱨᱥᱟ ᱛᱤᱧ ᱮᱦᱚᱵ ᱜᱚᱫ ᱠᱮᱜᱼᱟ, ᱡᱟ ᱦᱩᱱᱟᱜ ᱜᱚᱲᱚᱣᱟᱹᱧᱟᱭ ᱞᱟᱹᱭᱮᱜᱼᱟᱭ, ᱤᱱᱟᱹ ᱠᱷᱟᱱ ᱞᱚᱜᱮ ᱞᱚᱜᱮ ᱞᱤᱧ ᱪᱟᱵᱟ ᱜᱚᱫᱟ ᱵᱟᱱᱟ ᱦᱚᱲ ᱢᱮᱥᱟ ᱛᱮ᱾ ᱮᱠᱞᱟ ᱛᱮᱫᱚ ᱢᱟᱥᱮ ᱠᱚᱴᱟ ᱵᱟᱲᱟ, ᱜᱟᱵᱟᱝ ᱜᱩᱵᱩᱝ ᱦᱟᱱᱟ ᱱᱟᱣᱟ ᱥᱟᱢᱴᱟᱣ ᱵᱟᱲᱟ ᱛᱮᱜᱮᱢ ᱫᱤᱱ ᱜᱚᱫ ᱠᱟᱜᱼᱟ᱾ ᱟᱫᱚᱧ ᱱᱚᱝᱠᱟᱭᱮᱜᱼᱟ, ᱤᱧ ᱦᱟᱸᱜ ᱫᱚᱠᱟᱱ ᱚᱲᱟᱜ ᱨᱮᱱᱟᱜ ᱛᱷᱟᱠᱚ ᱠᱚᱧ ᱥᱟᱵ ᱤᱭᱟᱹ ᱤᱫᱤᱭᱟ, ᱡᱚᱜ ᱤᱫᱤᱭᱟᱹᱧ, ᱟᱨ ᱟᱡ ᱫᱚ ᱚᱱᱟ ᱠᱚ ᱥᱟᱢᱟᱱ ᱠᱚᱭ ᱫᱚᱦᱚ ᱤᱫᱤᱭᱟ, ᱤᱱᱟᱹ ᱠᱷᱟᱱ ᱜᱮ ᱞᱚᱜᱚᱱᱚᱜᱼᱟ᱾ ᱚᱠᱟᱨᱮ ᱵᱟᱵᱟ, ᱤᱧᱤᱧ ᱡᱚᱜ ᱥᱟᱯᱷᱟ ᱵᱟᱲᱟᱭ ᱛᱮ ᱟᱡ ᱫᱚ ᱧᱤᱨ᱾ ᱟᱫᱚᱧ ᱞᱟᱹᱭᱟ, ᱦᱚᱲ ᱫᱚᱭ ᱚᱠᱟᱭᱮᱱᱟᱭ? ᱯᱟᱞᱮᱱ ᱫᱟᱜ ᱧᱩ ᱪᱟᱞᱟᱣ ᱠᱟᱱᱟᱭ᱾ ᱛᱟᱺᱜᱤ ᱵᱟᱲᱟ ᱠᱮᱫᱮᱭᱟᱹᱧ, ᱢᱟ ᱵᱟᱭ ᱪᱟᱞᱟᱜ ᱠᱟᱱᱟ, ᱦᱟᱯᱮ ᱥᱮᱧ ᱧᱮᱞ ᱟᱹᱜᱩ ᱞᱮᱜᱮ᱾ ᱧᱮᱞ ᱠᱮᱫᱮᱭᱟᱹᱧ ᱯᱟᱭᱟᱨ ᱟᱠᱟᱱᱟᱭ᱾ ᱟᱫᱚ ᱪᱮᱫ ᱮᱢ ᱢᱮᱛᱟᱭᱟ ᱢᱟᱥᱮ? ᱟᱫᱚ ᱪᱮᱫ ᱤᱱᱠᱟᱹ ᱛᱮᱜᱮ ᱥᱟᱯᱷᱟ ᱵᱟᱲᱟ ᱦᱩᱭᱱᱟ᱾ ᱛᱟᱭᱚᱢ ᱛᱮᱫᱚ ᱟᱹᱲᱤᱥᱮᱱ ᱠᱷᱟᱱᱤᱧ ᱟᱡ ᱦᱚᱸ ᱜᱚᱲᱚ ᱫᱚᱭ ᱜᱚᱲᱚ ᱟᱹᱫᱤᱧ ᱜᱮᱭᱟ᱾ ᱟᱨ ᱪᱮᱫ ᱮᱢ ᱪᱤᱠᱟᱹ ᱫᱟᱲᱮᱭᱟᱜᱼᱟ? ᱦᱳ, ᱴᱷᱤᱠ ᱜᱮᱭᱟ, ᱱᱤᱛᱚᱜ ᱫᱚ ᱡᱚᱢ ᱵᱟᱲᱟ ᱦᱩᱭ ᱞᱮᱱ ᱜᱮ, ᱟᱭᱳ, ᱡᱚᱢ ᱵᱟᱲᱟ ᱦᱩᱭ ᱞᱮᱱ ᱛᱟᱵᱚᱱ ᱜᱮ᱾ ᱟᱨ ᱡᱩᱫᱤ ᱵᱷᱤᱰᱤᱭᱳ ᱯᱮ ᱠᱩᱥᱤᱭᱟᱜ ᱠᱷᱟᱱ ᱫᱚ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚᱯᱮ ᱦᱤᱲᱤᱧᱟ, ᱦᱳᱭ ᱪᱮ?